ᱡᱚᱢᱩᱱᱟ ᱠᱤᱪᱮᱱ ᱠᱷᱚᱱ ᱡᱚᱛᱚ ᱠᱚᱜᱮ ᱡᱚᱦᱟᱨ᱾ ᱟᱨ ᱤᱧ ᱛᱮᱦᱮᱧᱤᱧ ᱵᱮᱱᱟᱣᱮᱫᱼᱟ ᱥᱟᱫᱷᱟ ᱵᱤᱨᱭᱟᱱᱤ᱾ ᱥᱟᱫᱷᱟ ᱵᱤᱨᱭᱟᱱᱤ ᱵᱮᱱᱟᱣ ᱵᱟᱠᱷᱨᱟ ᱯᱷᱮᱥᱵᱩᱠ ᱨᱮᱠᱚ ᱨᱤᱠᱩᱭᱮᱥᱴ ᱞᱮᱫᱼᱟ, ᱟᱨ ᱚᱱᱟ ᱠᱷᱟᱹᱛᱤᱨ ᱛᱮ ᱛᱮᱦᱮᱧᱤᱧ ᱵᱮᱱᱟᱣ ᱟᱠᱟᱫᱼᱟ ᱥᱟᱫᱷᱟ ᱵᱤᱨᱭᱟᱱᱤ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ ᱥᱟᱫᱷᱟ᱾ ᱵᱷᱮᱡᱽ ᱵᱤᱨᱭᱟᱱᱤ ᱵᱮᱱᱟᱣ ᱵᱟᱠᱷᱨᱟ ᱱᱚᱜᱼᱚᱭ ᱛᱚᱨᱟ ᱤᱧ ᱵᱤᱨᱭᱟᱱᱤ ᱪᱟᱣᱞᱮᱧ ᱤᱫᱤ ᱟᱠᱟᱫᱼᱟ᱾ ᱱᱚᱣᱟ ᱯᱮ ᱡᱮᱠᱷᱟ ᱜᱟᱱ ᱟᱹᱨᱩᱵ ᱥᱟᱯᱷᱟ ᱠᱟᱛᱮᱫ ᱟᱫᱷᱟ ᱜᱷᱚᱱᱴᱟ ᱵᱟᱠᱷᱨᱟ ᱞᱚᱦᱚᱫ ᱠᱟᱛᱮᱧ ᱫᱚᱦᱚ ᱞᱮᱫ ᱛᱟᱦᱮᱸᱫ ᱤᱧ᱾ ᱟᱨ ᱵᱷᱮᱡᱤᱴᱮᱵᱚᱞ ᱤᱧ ᱤᱫᱤ ᱟᱠᱟᱫᱼᱟ, ᱜᱷᱟᱸᱜᱽᱨᱟ ᱠᱟᱱᱟ ᱱᱚᱣᱟ ᱫᱚ, ᱱᱚᱣᱟ ᱦᱚᱸ ᱠᱟᱹᱴᱤᱡ ᱠᱟᱹᱴᱤᱡ ᱤᱧ ᱜᱮᱫ ᱟᱠᱟᱫᱼᱟ᱾ ᱱᱚᱣᱟ ᱫᱚ ᱵᱟᱦᱟ ᱠᱚᱵᱤ ᱠᱟᱱᱟ, ᱱᱚᱣᱟ ᱫᱚ ᱵᱤᱱᱥ ᱠᱟᱱᱟ, ᱱᱚᱣᱟ ᱜᱨᱤᱱ ᱢᱟᱴᱟᱨ ᱟᱨ ᱜᱟᱡᱚᱨ, ᱱᱚᱣᱟ ᱡᱚᱛᱚ ᱦᱩᱰᱤᱧ ᱦᱩᱰᱤᱧ ᱜᱮᱫ ᱟᱠᱟᱫᱼᱟ᱾ ᱟᱨ ᱦᱩᱭᱩᱜ ᱠᱟᱱᱟ ᱯᱟᱱᱤᱨ, ᱱᱚᱣᱟ ᱯᱟᱱᱤᱨ ᱡᱟᱭᱜᱟ ᱨᱮ ᱟᱹᱞᱩ ᱦᱚᱸᱯᱮ ᱤᱫᱤ ᱫᱟᱲᱮᱭᱟᱜᱼᱟ ᱯᱮ᱾ ᱟᱨ ᱱᱚᱰᱮ ᱤᱫᱤ ᱟᱠᱟᱫ ᱵᱤᱞᱟᱹᱛᱤ ᱵᱟᱨᱭᱟ ᱢᱤᱰᱤᱭᱟᱢ ᱥᱟᱭᱤᱡᱟᱜ, ᱱᱚᱣᱟ ᱦᱚᱸ ᱦᱩᱰᱤᱧ ᱦᱩᱰᱤᱧ ᱜᱮᱫ ᱟᱠᱟᱫᱼᱟ᱾ ᱟᱨ ᱤᱧ ᱤᱫᱤ ᱟᱠᱟᱫ ᱯᱮᱸᱭᱟᱡᱽ, ᱱᱚᱣᱟ ᱠᱚ ᱡᱤᱞᱤᱧ ᱛᱤᱧ ᱜᱮᱫ ᱟᱠᱟᱫᱼᱟ, ᱱᱚᱣᱟ ᱫᱚ ᱵᱷᱨᱩᱥᱚᱝᱜᱚ ᱥᱟᱠᱟᱢ ᱠᱟᱱᱟ ᱟᱨ ᱵᱮᱨᱮᱞ ᱢᱟᱹᱨᱤᱪ ᱡᱤᱞᱤᱧ ᱛᱤᱧ ᱜᱮᱫ ᱟᱠᱟᱫᱼᱟ᱾ ᱟᱨ ᱤᱧ ᱤᱫᱤ ᱟᱠᱟᱫ ᱚᱫᱟ ᱟᱨ ᱨᱟᱹᱥᱩᱱ ᱨᱮᱱᱟᱜ ᱯᱮᱥᱴ, ᱱᱚᱣᱟ ᱫᱚ ᱦᱩᱭᱩᱜ ᱠᱟᱱᱟ ᱯᱮᱭᱟ ᱜᱟᱱ ᱤᱞᱟᱭᱪᱤ ᱠᱟᱱᱟ, ᱱᱚᱣᱟ ᱠᱚᱢ ᱫᱷᱟᱨᱟ ᱡᱤᱨᱟᱧ ᱤᱫᱤᱭᱮᱫᱼᱟ᱾ ᱟᱨ ᱱᱚᱰᱮ ᱫᱚ ᱪᱟᱨᱴᱤ ᱯᱟᱸᱪᱴᱤ ᱜᱟᱱ ᱜᱩᱴᱤ ᱢᱟᱹᱨᱤᱪ, ᱠᱟᱡᱩ ᱠᱤᱥᱢᱤᱥ, ᱱᱚᱣᱟ ᱵᱤᱞᱠᱩᱞ ᱚᱯᱥᱚᱱᱟᱞ ᱠᱟᱱᱟ, ᱡᱩᱫᱤ ᱵᱟᱯᱮ ᱮᱢ ᱵᱟᱠᱷᱨᱟ ᱪᱟᱦᱮ ᱯᱮ, ᱪᱮᱫ ᱦᱚᱸ ᱵᱟᱝ ᱠᱟᱱᱟ᱾ ᱱᱚᱰᱮ ᱰᱟᱞᱪᱤᱱᱤ ᱤᱫᱤᱭᱮᱫᱼᱟ ᱟᱨ ᱱᱚᱣᱟ ᱫᱚ ᱦᱩᱭᱩᱜ ᱠᱟᱱᱟ ᱛᱮᱡᱽ ᱯᱚᱛᱨᱚ᱾ ᱟᱨ ᱫᱚᱨᱠᱟᱨᱟ ᱨᱤᱯᱷᱟᱭᱤᱱ ᱥᱩᱱᱩᱢ, ᱵᱩᱞᱩᱝ, ᱥᱟᱥᱟᱝ, ᱜᱚᱨᱚᱢ ᱢᱚᱥᱞᱟ ᱟᱨ ᱵᱤᱨᱭᱟᱱᱤ ᱢᱚᱥᱞᱟ ᱟᱨ ᱫᱟᱜ ᱫᱚᱨᱠᱟᱨᱟ᱾ ᱱᱤᱛᱚᱜ ᱡᱚᱛᱚ ᱠᱷᱚᱱ ᱮᱦᱚᱵ ᱨᱮ ᱤᱧ ᱠᱚᱲᱟᱭᱤᱧ ᱪᱚᱸᱫᱟ ᱟᱠᱟᱫᱼᱟ᱾ ᱠᱚᱲᱟᱭ ᱢᱟ ᱞᱚᱞᱚᱭᱮᱱᱟ, ᱱᱤᱛᱚᱜ ᱛᱩᱲᱤ ᱨᱤᱯᱷᱟᱭᱤᱱ ᱥᱩᱱᱩᱢᱤᱧ ᱮᱢᱮᱜᱼᱟ᱾ ᱱᱚᱣᱟ ᱨᱤᱯᱷᱟᱭᱤᱱ ᱥᱩᱱᱩᱢ ᱠᱟᱹᱴᱤᱡ ᱵᱤᱥᱛᱤ ᱫᱷᱟᱨᱟᱧ ᱮᱢᱮᱜᱼᱟ, ᱡᱮᱦᱮᱛᱩ ᱱᱚᱣᱟ ᱵᱷᱮᱡᱤᱴᱮᱵᱚᱞᱥ ᱠᱚ ᱯᱷᱨᱟᱭᱚᱜᱼᱟ ᱟᱨ ᱯᱟᱱᱤᱨ ᱦᱚᱸ ᱯᱷᱨᱟᱭᱚᱜᱼᱟ, ᱚᱱᱟ ᱠᱷᱟᱹᱛᱤᱨ ᱵᱤᱥᱛᱤ ᱫᱷᱟᱨᱟᱧ ᱮᱢᱮᱜᱼᱟ᱾ ᱱᱚᱣᱟ ᱛᱚᱨᱟ ᱱᱚᱣᱟ ᱢᱟ ᱞᱚᱞᱚᱭᱮᱱᱟ, ᱱᱤᱛᱚᱜ ᱡᱚᱛᱚ ᱠᱷᱚᱱ ᱮᱦᱚᱵ ᱨᱮ ᱠᱤᱥᱢᱤᱥᱤᱧ ᱯᱷᱨᱟᱭ ᱧᱚᱜᱮᱜᱼᱟ ᱱᱟᱥᱮ ᱫᱷᱟᱨᱟ᱾ ᱱᱚᱣᱟ ᱛᱚᱨᱟ ᱠᱤᱥᱢᱤᱥ ᱦᱚᱸ ᱯᱷᱨᱟᱭᱮᱱᱟ, ᱱᱤᱛᱚᱜ ᱚᱱᱟᱧ ᱨᱚᱞᱮᱜᱼᱟ᱾ ᱱᱤᱛᱚᱜ ᱚᱱᱟ ᱥᱩᱱᱩᱢ ᱨᱮᱜᱮ ᱯᱟᱱᱤᱨ ᱤᱧ ᱯᱷᱨᱟᱭᱮᱜᱼᱟ᱾ ᱟᱨ ᱟᱯᱮ ᱡᱩᱫᱤ ᱯᱟᱱᱤᱨ ᱡᱟᱭᱜᱟ ᱨᱮ ᱟᱹᱞᱩ ᱯᱮ ᱮᱢᱮᱜᱼᱟ ᱯᱮ, ᱛᱚᱵᱮ ᱱᱚᱰᱮ ᱜᱮ ᱱᱟᱜ ᱯᱷᱨᱟᱭ ᱯᱮ᱾ ᱱᱚᱜᱼᱚᱭ ᱛᱚᱨᱟ ᱯᱟᱱᱤᱨ ᱦᱚᱸ ᱯᱷᱨᱟᱭ ᱦᱩᱭᱮᱱᱟ, ᱱᱤᱛᱚᱜ ᱱᱚᱣᱟ ᱦᱚᱸᱧ ᱟᱬᱜᱚᱭᱮᱜᱼᱟ᱾ ᱱᱚᱜᱼᱚᱭ ᱛᱚᱨᱟ ᱥᱩᱱᱩᱢ ᱢᱟ ᱢᱮᱱᱟᱜᱼᱟ, ᱚᱱᱟ ᱥᱩᱱᱩᱢ ᱨᱮᱜᱮ ᱱᱚᱣᱟ ᱰᱟᱞᱪᱤᱱᱤᱧ ᱮᱢᱮᱜᱼᱟ᱾ ᱟᱨᱤᱧ ᱮᱢᱮᱜᱼᱟ ᱛᱮᱡᱽ ᱯᱚᱛᱨᱚ᱾ ᱟᱨ ᱱᱚᱰᱮ ᱠᱚᱢ ᱫᱷᱟᱨᱟ ᱡᱤᱨᱟᱧ ᱮᱢᱮᱜᱼᱟ᱾ ᱱᱤᱛᱚᱜ ᱯᱮᱭᱟ ᱜᱟᱱ ᱤᱞᱟᱭᱪᱤ ᱟᱨᱤᱧ ᱮᱢᱮᱜᱼᱟ ᱜᱮᱫ ᱯᱮᱸᱭᱟᱡᱽ᱾ ᱱᱚᱣᱟ ᱮᱢ ᱠᱟᱛᱮ ᱡᱚᱛᱚᱧ ᱜᱷᱟᱱᱴᱟ ᱢᱮᱥᱟᱭᱟ᱾ ᱱᱤᱛᱚᱜ ᱫᱚᱧ ᱮᱢᱟ ᱪᱟᱨᱴᱤ ᱜᱟᱱ ᱜᱩᱴᱤ ᱢᱟᱹᱨᱤᱪ᱾ ᱚᱱᱟ ᱜᱷᱟᱱᱴᱟ ᱡᱚᱠᱷᱟᱱᱟᱜ ᱱᱚᱣᱟ ᱜᱮᱥ ᱨᱮᱱᱟᱜ ᱢᱤᱰᱤᱭᱟᱢ ᱯᱷᱞᱮᱢ ᱨᱮᱜᱮᱧ ᱫᱚᱦᱚ ᱟᱠᱟᱫᱼᱟ᱾ ᱱᱤᱛᱚᱜ ᱟᱫᱟ ᱨᱟᱹᱥᱩᱱ ᱯᱮᱥᱴ ᱮᱢ ᱠᱟᱛᱮ ᱱᱚᱣᱟ 2 ᱢᱤᱱᱤᱴ ᱵᱟᱠᱷᱨᱟᱧ ᱜᱷᱟᱱᱴᱟᱭᱮᱫᱼᱟ᱾ ᱱᱤᱛᱚᱜ ᱫᱚᱧ ᱮᱢᱟ ᱵᱷᱨᱩᱥᱚᱝᱜᱚ ᱥᱟᱠᱟᱢ, ᱮᱢ ᱠᱟᱛᱮᱧ ᱜᱷᱟᱱᱴᱟᱭᱮᱫᱼᱟ᱾ ᱤᱱᱠᱟᱹ ᱫᱚ ᱵᱮᱥ ᱛᱷᱚᱲᱟ ᱥᱚ ᱦᱤᱡᱩᱜᱼᱟ ᱟᱨ ᱟᱹᱰᱤ ᱵᱮᱥ ᱵᱩᱡᱷᱟᱹᱜᱼᱟ᱾ ᱟᱨ ᱱᱤᱛᱚᱜ ᱤᱧ ᱮᱢᱮᱜᱼᱟ ᱵᱮᱨᱮᱞ ᱢᱟᱹᱨᱤᱪ, ᱡᱟᱦᱟᱸ ᱜᱮᱫ ᱠᱟᱛᱮᱧ ᱫᱚᱦᱚ ᱞᱮᱫ ᱛᱟᱦᱮᱸ ᱫᱚ ᱤᱧ᱾ ᱱᱤᱛᱚᱜ ᱵᱷᱮᱡᱤᱴᱮᱵᱚᱞ ᱤᱧ ᱮᱢᱮᱜᱼᱟ᱾ ᱡᱚᱛᱚ ᱠᱷᱚᱱ ᱢᱟᱲᱟᱝ ᱨᱮᱧ ᱵᱟᱦᱟ ᱠᱚᱵᱤ ᱮᱢᱮᱜᱼᱟ ᱟᱨ 2 ᱢᱤᱱᱤᱴ ᱵᱟᱠᱷᱨᱟ ᱱᱚᱝᱠᱟ ᱜᱷᱟᱱᱴᱟᱭᱮᱜ ᱟᱹᱧ᱾ ᱱᱚᱣᱟ ᱜᱷᱟᱱᱴᱟ ᱡᱚᱠᱷᱟᱡ ᱤᱧ ᱜᱮᱥ ᱫᱚ ᱢᱤᱰᱤᱭᱟᱢ ᱜᱮ ᱱᱟᱜ ᱤᱧ ᱫᱚᱦᱚ ᱟᱠᱟᱫᱼᱟ᱾ ᱱᱤᱛᱚᱜ ᱵᱤᱱᱥ ᱟᱨ ᱜᱷᱟᱸᱜᱽᱨᱟᱧ ᱮᱢ ᱠᱮᱜᱼᱟ᱾ ᱱᱚᱣᱟ ᱦᱚᱸ 2 ᱢᱤᱱᱤᱴ ᱵᱟᱠᱷᱨᱟᱧ ᱯᱷᱨᱟᱭᱮᱜᱼᱟ᱾ ᱱᱤᱛᱚᱜ ᱫᱚ ᱜᱟᱡᱚᱨᱤᱧ ᱮᱢᱮᱜᱼᱟ, ᱡᱟᱦᱟᱸ ᱜᱮᱫ ᱠᱟᱛᱮᱧ ᱫᱚᱦᱚ ᱞᱮᱫᱟ ᱫᱚ᱾ ᱱᱤᱛᱚᱜ 2 ᱢᱤᱱᱤᱴ ᱵᱟᱠᱷᱨᱟᱧ ᱯᱷᱨᱟᱭᱮᱜᱼᱟ᱾ ᱚᱱᱟ ᱡᱚᱛᱚ ᱵᱷᱮᱡᱤᱴᱮᱵᱚᱞᱥ ᱮᱢ ᱠᱟᱛᱮ 2 ᱢᱤᱱᱤᱴ ᱵᱟᱠᱷᱨᱟ ᱯᱷᱨᱟᱭ ᱫᱚᱨᱠᱟᱨᱟ᱾ ᱮᱱᱠᱷᱟᱱ ᱫᱚ ᱡᱟᱦᱟᱸ ᱛᱤᱱᱟᱹᱜ ᱵᱷᱮᱡᱤᱴᱮᱵᱚᱞ ᱢᱮᱱᱟᱜᱼᱟ, ᱵᱮᱥ ᱫᱷᱟᱨᱟ ᱤᱥᱤᱱᱚᱜᱼᱟ᱾ ᱱᱤᱛᱚᱜ ᱫᱚ ᱜᱨᱤᱱ ᱢᱚᱴᱚᱨᱤᱧ ᱮᱢᱮᱜᱼᱟ᱾ ᱟᱨ ᱱᱚᱰᱮ ᱯᱮ ᱪᱟᱦᱟᱣ ᱠᱷᱟᱱ ᱮᱴᱟᱜ ᱵᱷᱮᱡᱤᱴᱮᱵᱚᱞᱥ ᱦᱚᱸᱯᱮ ᱮᱢ ᱫᱟᱲᱮᱭᱟᱜᱼᱟ ᱯᱮ᱾ ᱟᱨ ᱱᱚᱰᱮ ᱵᱟᱨᱭᱟ ᱵᱤᱞᱟᱹᱛᱤ ᱡᱟᱦᱟᱸ ᱜᱮᱫ ᱠᱟᱛᱮᱧ ᱫᱚᱦᱚ ᱞᱮᱫᱟ, ᱚᱱᱟᱧ ᱮᱢᱮᱜᱼᱟ᱾ ᱟᱨ ᱱᱚᱣᱟ 2 ᱢᱤᱱᱤᱴ ᱵᱟᱠᱷᱨᱟᱧ ᱯᱷᱨᱟᱭᱮᱜᱼᱟ᱾ ᱱᱚᱣᱟ ᱫᱚ 2 ᱢᱤᱱᱤᱴ ᱢᱟ ᱦᱩᱭᱱᱟ᱾ ᱱᱤᱛᱚᱜ 5 ᱢᱤᱱᱤᱴ ᱵᱟᱠᱷᱨᱟ ᱮᱥᱮᱫ ᱠᱟᱛᱮ ᱱᱚᱣᱟ ᱵᱚᱱ ᱤᱥᱤᱱ ᱧᱚᱜᱟ᱾ 5 ᱢᱤᱱᱤᱴ ᱯᱚᱨᱮ ᱫᱮᱞᱟ ᱵᱚᱱ ᱧᱮᱞᱟ᱾ ᱱᱚᱜᱼᱚᱭ ᱛᱚᱨᱟ ᱧᱮᱞ ᱯᱮ, ᱱᱚᱣᱟ ᱢᱟ ᱱᱟᱥᱮ ᱱᱟᱥᱮ ᱠᱟᱞᱟᱨ ᱪᱮᱧᱡᱽ ᱤᱫᱤᱜ ᱠᱟᱱᱟ᱾ ᱱᱚᱜᱼᱚᱭ ᱛᱚᱨᱟ ᱱᱤᱛᱚᱜ ᱫᱚ ᱵᱩᱞᱩᱝ ᱤᱧ ᱮᱢᱮᱜᱼᱟ, 1 ᱪᱟᱢᱚᱪ ᱟᱫᱷᱟ᱾ ᱚᱱᱟ ᱢᱤᱫ ᱫᱷᱟᱣ ᱛᱮ ᱵᱩᱞᱩᱝ ᱤᱧ ᱮᱢᱮᱜᱼᱟ, ᱵᱤᱨᱭᱟᱱᱤ ᱪᱟᱣᱞᱮ ᱵᱟᱠᱷᱨᱟ ᱦᱚᱸ᱾ ᱟᱨ ᱱᱚᱛᱮ ᱵᱮᱥ ᱫᱷᱟᱨᱟᱧ ᱜᱷᱟᱱᱴᱟᱭᱮᱜᱼᱟ᱾ ᱱᱤᱛᱚᱜ ᱫᱚ ᱥᱟᱥᱟᱝ ᱤᱧ ᱮᱢᱮᱜᱼᱟ ᱟᱫᱟᱜ ᱦᱤᱥᱟᱹᱵ ᱛᱮ᱾ ᱱᱤᱛᱚᱜ ᱫᱚ ᱜᱚᱨᱚᱢ ᱢᱚᱥᱞᱟᱧ ᱮᱢᱮᱜᱼᱟ ᱟᱨᱤᱧ ᱮᱢᱮᱜᱼᱟ ᱠᱟᱥᱢᱤᱨᱤ ᱞᱟᱞ ᱢᱤᱨᱪ ᱯᱟᱣᱰᱟᱨ, ᱤᱱᱠᱟᱹ ᱫᱚ ᱠᱟᱞᱟᱨ ᱵᱮᱥ ᱫᱷᱟᱨᱟ ᱦᱤᱡᱩᱜᱼᱟ᱾ ᱮᱢ ᱠᱟᱛᱮ ᱜᱷᱟᱱᱴᱟᱭᱮᱫ ᱟᱹᱧ᱾ ᱱᱤᱛᱚᱜ ᱫᱚ ᱵᱮᱥ ᱫᱷᱟᱨᱟ ᱜᱷᱟᱱᱴᱟ ᱠᱟᱛᱮ ᱜᱮᱥ ᱫᱚ ᱯᱩᱨᱟᱹ ᱞᱳ ᱠᱟᱛᱮ 8 ᱢᱤᱱᱤᱴ ᱵᱟᱠᱷᱨᱟ ᱮᱥᱮᱫ ᱠᱟᱛᱮ ᱤᱧ ᱤᱥᱤᱱᱮᱜᱼᱟ᱾ ᱱᱚᱜᱼᱚᱭ ᱛᱚᱨᱟ 8 ᱢᱤᱱᱤᱴ ᱯᱚᱨᱮ ᱫᱮᱞᱟ ᱵᱚᱱ ᱧᱮᱞᱟ ᱪᱮᱫ ᱞᱮᱠᱟ ᱟᱠᱟᱱᱟ᱾ ᱱᱚᱜᱼᱚᱭ ᱛᱚᱨᱟ ᱡᱮᱦᱮᱛᱩ ᱵᱩᱞᱩᱝ ᱵᱚᱱ ᱮᱢ ᱞᱮᱫ ᱛᱟᱦᱮᱸ ᱫᱚ, ᱚᱱᱟ ᱠᱷᱟᱹᱛᱤᱨ ᱵᱷᱮᱡᱤᱴᱮᱵᱚᱞᱥ ᱠᱷᱚᱱᱟᱜ ᱱᱚᱣᱟ ᱡᱚᱛᱚ ᱫᱟᱜ ᱚᱰᱚᱠ ᱮᱱᱟ ᱟᱨ ᱚᱱᱟ ᱫᱟᱜ ᱛᱮᱜᱮ ᱤᱥᱤᱱᱚᱜ ᱠᱟᱱᱟ᱾ ᱱᱚᱜᱼᱚᱭ ᱛᱚᱨᱟ ᱧᱮᱞ ᱯᱮ, ᱱᱤᱛᱚᱜ ᱤᱧ ᱜᱷᱟᱱᱴᱟ ᱧᱚᱜᱮᱜᱼᱟ᱾ ᱱᱤᱛᱚᱜ ᱱᱚᱣᱟ ᱵᱤᱨᱭᱟᱱᱤ ᱢᱚᱥᱞᱟᱧ ᱮᱢᱮᱜᱼᱟ, ᱮᱱᱠᱷᱟᱱ ᱫᱚ ᱱᱚᱣᱟ ᱵᱷᱮᱡᱤᱴᱮᱵᱚᱞ ᱥᱮ ᱵᱤᱨᱭᱟᱱᱤ ᱨᱮᱱᱟᱜ ᱯᱷᱞᱮᱵᱟᱨ ᱦᱤᱡᱩᱜᱼᱟ᱾ ᱟᱨ ᱱᱤᱛᱚᱜ ᱵᱮᱥ ᱛᱮᱧ ᱜᱷᱟᱱᱴᱟᱭᱮᱜᱼᱟ᱾ ᱱᱚᱣᱟ ᱞᱟᱜᱽ ᱵᱷᱟᱜᱽ 5 ᱢᱤᱱᱤᱴ ᱵᱟᱠᱷᱨᱟ ᱱᱚᱝᱠᱟᱧ ᱯᱷᱨᱟᱭᱮᱜᱼᱟ᱾ ᱱᱤᱛᱚᱜ ᱫᱚ ᱠᱟᱡᱩ ᱟᱨ ᱠᱤᱥᱢᱤᱥ ᱮᱢ ᱠᱟᱛᱮ ᱟᱨ ᱢᱤᱫ ᱫᱷᱟᱣ ᱤᱧ ᱜᱷᱟᱱᱴᱟᱭᱮᱜᱼᱟ᱾ ᱱᱚᱰᱮ ᱠᱟᱡᱩ ᱠᱤᱥᱢᱤᱥ ᱵᱟᱝ ᱮᱢ ᱞᱮᱠᱷᱟᱱ ᱦᱚᱸ ᱜᱟᱱᱚᱜ ᱜᱮᱭᱟ᱾ ᱱᱤᱛᱚᱜ ᱵᱤᱨᱭᱟᱱᱤ ᱪᱟᱣᱞᱮᱧ ᱮᱢᱮᱜᱼᱟ᱾ ᱱᱤᱛᱚᱜ ᱱᱚᱣᱟ ᱢᱤᱫᱴᱤᱡ ᱜᱤᱱᱟᱹ ᱛᱮ ᱵᱟᱨ ᱜᱤᱱᱟᱹ ᱮᱢᱮᱜᱼᱟ᱾ ᱤᱧ ᱱᱚᱰᱮ ᱜᱤᱱᱟᱹ ᱛᱮ ᱢᱮᱡᱟᱨᱢᱮᱱᱴ ᱠᱟᱛᱮ ᱤᱧ ᱮᱢᱮᱜᱼᱟ᱾ ᱟᱯᱮ ᱡᱟᱦᱟᱸ ᱠᱷᱟᱱ ᱯᱮ ᱟᱨ ᱮᱴᱟᱜ ᱡᱤᱱᱤᱥ ᱛᱮ ᱯᱮ ᱢᱮᱡᱟᱨᱢᱮᱱᱴ ᱠᱟᱛᱮ ᱯᱮ ᱮᱢ ᱫᱟᱲᱮᱭᱟᱜ ᱯᱮ᱾ ᱱᱤᱛᱚᱜ ᱵᱮᱥ ᱛᱮᱧ ᱜᱷᱟᱱᱴᱟᱭᱮᱜᱼᱟ, ᱞᱟᱜᱽ ᱵᱷᱟᱜᱽ 5 ᱢᱤᱱᱤᱴ ᱵᱟᱠᱷᱨᱟ ᱱᱚᱝᱠᱟ ᱯᱷᱨᱟᱭᱮᱜ ᱟᱹᱧ᱾ ᱱᱚᱣᱟ ᱜᱮᱥ ᱫᱚ ᱱᱟᱜ ᱢᱤᱰᱤᱭᱟᱢ ᱨᱮᱧ ᱫᱚᱦᱚ ᱟᱠᱟᱫᱼᱟ, ᱱᱚᱝᱠᱟ ᱠᱚᱱᱥᱴᱮᱱᱴᱞᱤ ᱱᱚᱝᱠᱟᱧ ᱯᱷᱨᱟᱭᱮᱜᱼᱟ᱾ ᱤᱱᱠᱟᱹ ᱞᱟᱛᱟᱨ ᱵᱟᱭ ᱨᱚᱸᱜᱚᱜᱼᱟ᱾ ᱟᱨ ᱱᱚᱝᱠᱟ ᱜᱷᱟᱱᱴᱟ ᱡᱚᱠᱷᱚᱱ ᱵᱮᱥ ᱴᱷᱤᱠ, ᱵᱟᱝᱠᱷᱟᱱ ᱫᱚ ᱱᱚᱣᱟ ᱫᱟᱠᱟ ᱱᱟᱜ, ᱪᱟᱣᱞᱮ ᱱᱟᱜ ᱜᱮᱡᱮᱨᱚᱜᱼᱟ᱾ ᱱᱤᱛᱚᱜ ᱫᱚ 2 ᱢᱤᱱᱤᱴ ᱵᱟᱠᱷᱨᱟ ᱱᱚᱣᱟ ᱮᱥᱮᱫ ᱠᱟᱜ ᱟᱹᱧ᱾ ᱱᱚᱜᱼᱚᱭ ᱛᱚᱨᱟ 2 ᱢᱤᱱᱤᱴ ᱯᱚᱨᱮ ᱱᱚᱜᱼᱚᱭ ᱛᱚᱨᱟ ᱧᱮᱞ ᱯᱮ, ᱱᱤᱛᱚᱜ ᱠᱟᱹᱴᱤᱡ ᱜᱷᱟᱱᱴᱟ ᱧᱚᱜᱮᱜᱼᱟ᱾ ᱱᱤᱛᱚᱜ ᱫᱚ ᱚᱱᱟ ᱜᱤᱱᱟᱹ ᱛᱮᱜᱮ ᱤᱧ ᱱᱚᱰᱮ ᱯᱮ ᱜᱤᱱᱟᱹ ᱟᱫᱷᱟᱧ ᱮᱢᱮᱜᱼᱟ᱾ ᱱᱚᱜᱼᱚᱭ ᱛᱚᱨᱟ ᱵᱟᱨ ᱜᱤᱱᱟᱹᱧ ᱮᱢ ᱠᱮᱜᱼᱟ ᱟᱨ ᱱᱚᱜᱼᱚᱭ ᱯᱮ ᱜᱤᱱᱟᱹ ᱟᱨ ᱱᱚᱜᱼᱚᱭ ᱛᱚᱨᱟ ᱟᱫᱷᱟ᱾ ᱟᱯᱮ ᱡᱟᱦᱟᱸ ᱢᱮᱡᱟᱨᱤᱝ ᱠᱟᱯ ᱯᱮ ᱤᱫᱤ ᱠᱟᱜ ᱯᱮ, ᱚᱱᱟ ᱦᱤᱥᱟᱹᱵ ᱛᱮ ᱱᱟᱜ, ᱚᱱᱟ ᱛᱮ ᱱᱟᱜ ᱮᱢ ᱯᱮ᱾ ᱡᱩᱫᱤ 2 ᱜᱤᱱᱟᱹ ᱪᱟᱣᱞᱮ ᱯᱮ ᱤᱫᱤᱭᱟ, ᱛᱚ 3 ᱜᱤᱱᱟᱹ ᱟᱫᱷᱟ ᱱᱟᱜ ᱮᱢ ᱯᱮ ᱫᱟᱜ᱾ ᱱᱚᱣᱟ ᱛᱷᱚᱲᱟ ᱵᱮᱥ ᱴᱷᱤᱠ ᱜᱷᱟᱱᱴᱟ ᱢᱮᱥᱟ ᱠᱟᱛᱮ ᱱᱚᱣᱟ 10 ᱢᱤᱱᱤᱴ ᱵᱟᱠᱷᱨᱟ ᱮᱥᱮᱫ ᱠᱟᱛᱮ ᱤᱥᱤᱱᱟᱵᱚᱱ᱾ ᱱᱚᱣᱟ ᱫᱚ 10 ᱢᱤᱱᱤᱴ ᱯᱚᱨᱮ ᱧᱮᱞᱟᱵᱚᱱ᱾ ᱱᱚᱣᱟ ᱫᱚ ᱧᱮᱞ ᱯᱮ, ᱫᱟᱜ ᱢᱟ ᱟᱸᱡᱮᱫ ᱫᱷᱟᱨᱟᱭᱮᱱᱟ᱾ ᱱᱤᱛᱚᱜ ᱫᱚ ᱠᱟᱞᱟᱨ ᱤᱧ ᱮᱢᱮᱜᱼᱟ᱾ ᱠᱟᱞᱟᱨ, ᱱᱚᱣᱟ ᱫᱚ ᱯᱷᱩᱰ ᱠᱟᱞᱟᱨ ᱠᱟᱱᱟ᱾ ᱱᱤᱛᱚᱜ ᱠᱟᱞᱟᱨ ᱨᱮ 3 ᱪᱟᱢᱚᱪ ᱜᱟᱱ ᱫᱟᱜ ᱮᱢ ᱠᱟᱛᱮ ᱱᱚᱣᱟ ᱛᱷᱚᱲᱟ ᱜᱷᱟᱱᱴᱟ ᱠᱮᱜ ᱟᱹᱧ᱾ ᱟᱨ ᱱᱚᱰᱮ ᱠᱟᱞᱟᱨ ᱤᱧ ᱮᱢᱮᱜᱼᱟ᱾ ᱮᱱᱠᱷᱟᱱ ᱫᱚ ᱠᱟᱞᱟᱨ ᱮᱢ ᱞᱮᱠᱷᱟᱱ ᱵᱮᱥ ᱫᱷᱟᱨᱟ ᱠᱟᱞᱟᱨ ᱦᱤᱡᱩᱜᱼᱟ, ᱢᱟᱱᱮ ᱵᱮᱥ ᱫᱷᱟᱨᱟ ᱦᱚᱸ ᱧᱮᱞᱚᱜᱼᱟ ᱟᱨ ᱡᱚᱢ ᱵᱟᱠᱷᱨᱟ ᱦᱚᱸ ᱥᱟᱱᱟᱣᱟ᱾ ᱟᱨ ᱱᱚᱰᱮᱧ ᱮᱢᱮᱜᱼᱟ ᱵᱤᱨᱭᱟᱱᱤ ᱢᱚᱥᱞᱟ, ᱱᱚᱣᱟ ᱪᱮᱛᱟᱱ ᱨᱤᱧ ᱮᱢᱮᱜᱼᱟ᱾ ᱤᱱᱠᱟᱹ ᱫᱚ ᱵᱮᱥ ᱫᱷᱟᱨᱟ ᱥᱚ ᱦᱤᱡᱩᱜᱼᱟ᱾ ᱱᱤᱛᱚᱜ 5 ᱢᱤᱱᱤᱴ ᱵᱟᱠᱷᱨᱟ ᱮᱥᱮᱫ ᱠᱟᱛᱮᱧ ᱤᱥᱤᱱᱮᱜᱼᱟ᱾ ᱱᱚᱰᱮ ᱜᱮᱥ ᱫᱚ ᱱᱟᱜ ᱤᱧ ᱯᱩᱨᱟᱹ ᱥᱞᱳ ᱟᱠᱟᱜᱼᱟ᱾ ᱱᱚᱣᱟ ᱛᱟᱨᱟ ᱧᱮᱞ ᱯᱮ, 5 ᱢᱤᱱᱤᱴ ᱯᱚᱨᱮ ᱱᱤᱛᱚᱜ ᱚᱱᱟ ᱪᱮᱛᱟᱱ ᱨᱮ ᱯᱟᱱᱤᱨ ᱤᱧ ᱮᱢᱟᱜ ᱠᱟᱱᱟ᱾ ᱡᱮᱦᱮᱛᱩ ᱯᱟᱱᱤᱨ ᱢᱟᱲᱟᱝ ᱠᱷᱚᱱ ᱯᱷᱨᱟᱭ ᱠᱟᱛᱮᱧ ᱫᱚᱦᱚ ᱞᱮᱫᱟ, ᱚᱱᱟ ᱠᱷᱟᱹᱛᱤᱨ ᱱᱚᱣᱟ ᱞᱟᱥᱴ ᱨᱤᱧ ᱮᱢᱮᱜᱼᱟ᱾ ᱟᱯᱮ ᱪᱟᱦᱟᱣ ᱠᱷᱟᱱ ᱯᱮ ᱛᱤᱱ ᱡᱚᱦᱚᱜ ᱵᱷᱮᱡᱤᱴᱮᱵᱚᱞᱥ ᱯᱮ ᱯᱷᱨᱟᱭᱮᱫ ᱛᱟᱦᱮᱸ ᱫᱚ ᱯᱮ, ᱩᱱ ᱡᱚᱦᱚᱜ ᱯᱮ ᱮᱢ ᱫᱟᱲᱮᱭᱟᱜᱼᱟ᱾ ᱱᱤᱛᱚᱜ ᱮᱥᱮᱫ ᱠᱟᱛᱮ ᱟᱨ 2 ᱢᱤᱱᱤᱴ ᱵᱟᱠᱷᱨᱟᱧ ᱤᱭᱟᱹᱭᱮᱜᱼᱟ᱾ ᱮᱱᱠᱷᱟᱱ ᱫᱚ ᱱᱚᱣᱟ ᱯᱟᱱᱤᱨ ᱨᱮ ᱵᱮᱥ ᱫᱷᱟᱨᱟ ᱯᱷᱞᱮᱵᱟᱨ ᱦᱤᱡᱩᱜᱼᱟ᱾ ᱱᱚᱣᱟ ᱛᱟᱨᱟ 2 ᱢᱤᱱᱤᱴ ᱯᱚᱨᱮ ᱱᱚᱣᱟ ᱛᱟᱨᱟ ᱧᱮᱞ ᱯᱮ, ᱟᱹᱰᱤ ᱵᱮᱥ ᱥᱚ ᱦᱤᱡᱩᱜ ᱠᱟᱱᱟ ᱟᱨ ᱧᱮᱞ ᱦᱚᱸ ᱟᱹᱰᱤ ᱵᱮᱥ ᱧᱮᱞᱚᱜ ᱠᱟᱱᱟ᱾ ᱟᱨ ᱱᱚᱣᱟ ᱵᱮᱱᱟᱣ ᱠᱟᱹᱴᱤᱡ ᱴᱟᱭᱤᱢ ᱴᱮᱠᱤᱝ ᱠᱟᱱᱟ, ᱠᱤᱱᱛᱩ ᱵᱩᱡᱷᱟᱹᱜᱼᱟ᱾ ᱚᱲᱟᱜ ᱨᱮ ᱱᱤᱥᱪᱚᱭ ᱵᱮᱱᱟᱣ ᱯᱮ ᱟᱨ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱫᱮᱞᱟ ᱛᱚᱵᱚᱱ ᱧᱮᱞᱟ ᱯᱷᱩᱰ ᱨᱮ ᱪᱮᱫ ᱞᱮᱠᱟ ᱧᱮᱞᱚᱜ ᱠᱟᱱᱟ᱾ ᱱᱤᱛᱚᱜ ᱜᱮᱥ ᱤᱧ ᱚᱯᱷ ᱮᱜᱼᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱡᱩᱫᱤ ᱱᱚᱣᱟ ᱵᱷᱤᱰᱤᱭᱳ ᱯᱚᱥᱚᱸᱫᱟᱜ ᱠᱟᱱᱟ ᱯᱮ, ᱛᱚᱵᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ ᱱᱚᱝᱠᱟ ᱱᱟᱣᱟ ᱱᱟᱣᱟ ᱵᱷᱤᱰᱤᱭᱳ ᱵᱟᱠᱷᱨᱟ᱾